ᱡᱚᱦᱟᱨ, ᱤᱧ ᱜᱟᱱᱚ ᱥᱚᱨᱮᱱ, ᱟᱯᱮ ᱥᱟᱱᱟᱢ ᱠᱚᱜᱮ ᱥᱟᱱᱛᱟᱞᱤ ᱥᱯᱮᱥᱟᱞ ᱨᱤᱧ ᱥᱟᱹᱜᱩᱱ ᱫᱟᱨᱟᱢᱮᱫ ᱯᱮᱭᱟ᱾ ᱧᱮᱞᱮᱫ ᱜᱮᱵᱚᱱ ᱛᱮᱦᱮᱧᱟᱜ ᱠᱷᱚᱵᱚᱨ ᱠᱚ᱾ ᱩᱲᱤᱥᱥᱟ ᱯᱚᱱᱚᱛ ᱢᱚᱭᱩᱨᱵᱷᱚᱸᱡᱽ ᱦᱚᱱᱚᱛ ᱨᱮᱭᱟᱜ ᱡᱚᱜᱚᱱᱱᱟᱛᱷᱯᱩᱨ ᱟᱛᱳ ᱨᱮᱱ ᱢᱤᱫ ᱢᱩᱴᱷᱟᱹᱱ ᱵᱟᱫᱳᱦᱤ ᱟᱹᱰᱤ ᱱᱟᱯᱟᱭᱮ ᱯᱮᱱᱴᱤᱝ ᱫᱟᱭ᱾ ᱩᱱᱤ ᱠᱚᱲᱟᱣᱟᱜ ᱧᱩᱛᱩᱢ ᱫᱚ ᱪᱩᱱᱠᱩ ᱢᱩᱨᱢᱩ᱾ ᱩᱱᱤ ᱫᱚ ᱟᱹᱰᱤ ᱱᱟᱯᱟᱭ ᱯᱮᱱᱴᱤᱝ ᱮ ᱠᱚᱨᱟᱣ ᱫᱟᱭ᱾ ᱱᱤᱛ ᱡᱟᱛᱨᱟ ᱯᱟᱨᱴᱤ ᱨᱮᱱ ᱦᱚᱲ ᱯᱮᱱᱴᱤᱝ ᱮ ᱮᱢᱟ ᱠᱚ ᱠᱟᱱᱟᱭ᱾ ᱩᱱᱤ ᱦᱚᱲᱟᱜ ᱯᱮᱱᱴᱤᱝ ᱧᱮᱞ ᱠᱟᱛᱮ ᱟᱹᱰᱤ ᱜᱟᱱ ᱦᱚᱲ ᱥᱟᱨᱦᱟᱣ ᱠᱚ ᱪᱟᱞ ᱠᱟᱫᱮᱭᱟ᱾ ᱢᱤᱫ ᱢᱩᱴᱷᱟᱹᱱ ᱵᱟᱰᱟᱣᱦᱤᱭᱟᱜ ᱪᱤᱛᱟᱹᱨ ᱧᱮᱞ ᱠᱟᱛᱮ ᱟᱹᱰᱤᱜᱟᱱ ᱜᱟᱶᱛᱟ ᱨᱮᱱ ᱦᱚᱲ ᱩᱱᱤ ᱫᱚ ᱥᱤᱨᱯᱟᱹ ᱠᱚ ᱪᱟᱞ ᱟᱠᱟᱣᱫᱮᱭᱟ᱾ ᱱᱚᱣᱟ ᱪᱤᱛᱟᱹᱨ ᱫᱚ ᱧᱮᱞ ᱟᱠᱟᱱᱟ ᱩᱲᱤᱥᱥᱟ ᱯᱚᱱᱚᱛ ᱢᱚᱭᱩᱨᱵᱷᱚᱸᱡᱽ ᱦᱚᱱᱚᱛ ᱨᱮᱭᱟᱜ ᱩᱫᱟᱹᱞ ᱵᱞᱚᱠ ᱨᱮ ᱢᱮᱱᱟᱜ ᱟᱠᱟᱫ ᱡᱚᱜᱚᱱᱱᱟᱛᱷᱤ ᱟᱛᱳ, ᱚᱱᱟ ᱟᱛᱳ ᱨᱤᱱᱤᱡ ᱠᱟᱱᱟᱭ᱾ ᱩᱱᱤ ᱦᱚᱲ ᱫᱚ ᱵᱟᱝᱢᱟ ᱟᱹᱰᱤ ᱟᱭᱢᱟ ᱫᱤᱱ ᱠᱷᱚᱱ ᱜᱮ ᱯᱮᱱᱴᱤᱝ ᱠᱟᱹᱢᱤ ᱨᱮ ᱡᱚᱯᱲᱟᱣ ᱢᱮᱱᱟᱭ ᱟᱠᱟᱫᱮᱭᱟ᱾ ᱱᱤᱛᱚᱜ ᱫᱚ ᱥᱟᱱᱛᱟᱲ ᱯᱟᱨᱴᱤ ᱠᱚᱨᱮ ᱫᱚ ᱚᱱᱟ ᱡᱟᱦᱮᱨ ᱜᱟᱲ ᱠᱚ ᱟᱨ ᱚᱱᱠᱟ ᱡᱟᱦᱟᱸ ᱜᱮ ᱛᱟᱠᱚ ᱟᱠᱚ ᱚᱯᱮᱨᱟ ᱯᱟᱨᱴᱤ ᱨᱮ ᱪᱮᱫ ᱥᱮᱴ ᱞᱟᱹᱠᱛᱤᱜᱼᱟ, ᱚᱲᱟᱜ ᱠᱚ, ᱡᱷᱟᱨᱱᱟ ᱠᱚ ᱟᱨ ᱵᱤᱵᱷᱤᱱᱱᱚ ᱯᱨᱚᱠᱟᱨ, ᱠᱟᱸᱛ ᱠᱚᱨᱮ, ᱥᱠᱩᱞ ᱠᱚᱨᱮ, ᱚᱱᱟ ᱦᱚᱸᱞᱤᱧ ᱯᱮᱱᱴᱤᱝᱮᱜᱼᱟ ᱴᱟᱭᱤᱢ ᱧᱟᱢ ᱠᱟᱛᱮᱫ᱾ ᱟᱫᱚ ᱚᱱᱟ ᱫᱚ ᱢᱚᱦᱟᱛᱢᱟ ᱜᱟᱱᱫᱷᱤ, ᱢᱟᱱᱮ ᱢᱚᱦᱟᱯᱩᱨᱩᱥ ᱠᱚ ᱡᱟᱦᱟᱸ ᱯᱷᱳᱴᱳ ᱡᱚᱛᱚ᱾ ᱟᱵᱚ ᱢᱮᱱ ᱞᱮᱠᱷᱟᱱ ᱫᱚ ᱵᱟᱵᱟ ᱛᱤᱞᱠᱟᱹ ᱠᱚᱣᱟᱜ, ᱵᱤᱨᱥᱟ ᱢᱩᱱᱰᱟ ᱟᱨ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ, ᱟᱹᱰᱤᱜᱟᱱ ᱚᱱᱠᱟ ᱯᱮᱱᱴᱤᱝ ᱦᱩᱭ ᱟᱠᱟᱱᱟ᱾ ᱱᱤᱛ ᱦᱚᱸ ᱩᱱᱤ ᱫᱚ ᱵᱷᱮᱜᱟᱨ ᱵᱷᱮᱜᱟᱨ ᱴᱷᱟᱶ ᱨᱮᱭᱟᱜ ᱯᱮᱱᱴᱤᱝ ᱮ ᱠᱚᱨᱟᱣᱮᱫ ᱠᱟᱱᱟ᱾ ᱡᱟᱹᱥᱛᱤ ᱠᱟᱭᱛᱮ ᱵᱟᱰᱟᱭᱚᱜ ᱠᱟᱱᱟ ᱱᱤᱛ ᱫᱚ ᱡᱟᱛᱨᱟ ᱠᱚᱨᱮᱱᱟᱜ ᱯᱚᱨᱫᱟ ᱨᱮ ᱡᱟᱦᱟᱸ ᱞᱮᱠᱟ ᱠᱚ ᱯᱮᱱᱴᱤᱝ ᱦᱚᱪᱚᱭᱮᱫᱮᱭᱟ, ᱚᱱᱠᱟ ᱜᱮ ᱯᱮᱱᱴᱤᱝ ᱮᱫ ᱠᱟᱱᱟ᱾ ᱵᱷᱮᱜᱟᱨ ᱵᱷᱮᱜᱟᱨ ᱴᱷᱟᱶ ᱨᱮᱱ ᱡᱟᱦᱟᱸ ᱡᱟᱛᱨᱟ ᱠᱚᱨᱟᱣ ᱦᱚᱲ ᱠᱚ ᱩᱱᱤ ᱴᱷᱮᱱ ᱠᱷᱚᱱ ᱜᱮ ᱵᱟᱝᱢᱟ ᱡᱟᱹᱥᱛᱤ ᱯᱮᱱᱴᱤᱝ ᱠᱟᱛᱮ ᱠᱚ ᱟᱹᱜᱩᱭᱮᱫ ᱠᱟᱱᱟ, ᱡᱟᱦᱟᱸ ᱫᱚ ᱵᱟᱰᱟᱭᱚᱜ ᱠᱟᱱᱟ ᱩᱲᱤᱥᱥᱟ, ᱵᱤᱦᱟᱨ, ᱡᱷᱟᱲᱠᱷᱚᱸᱰ, ᱡᱟᱦᱟᱸ ᱨᱮᱱ ᱜᱮ ᱡᱟᱛᱨᱟ ᱯᱟᱨᱴᱤ ᱢᱮᱱᱟᱜ ᱟᱠᱟᱫ ᱠᱚ, ᱩᱱᱤᱭᱟᱜ ᱯᱮᱱᱴᱤᱝ ᱧᱮᱞ ᱠᱟᱛᱮ ᱡᱷᱚᱛᱚ ᱦᱚᱲ ᱜᱮ ᱟᱹᱰᱤ ᱨᱟᱹᱥᱠᱟᱹ ᱠᱚ ᱵᱩᱡᱷᱟᱹᱣᱮᱫ ᱠᱟᱱᱟ᱾ ᱚᱱᱟᱛᱮ ᱵᱟᱝᱢᱟ ᱟᱠᱚᱣᱟᱜ ᱯᱚᱨᱫᱟ ᱛᱮᱭᱟᱨ ᱠᱟᱹᱢᱤ ᱦᱚᱨᱟ ᱨᱮᱫᱚ ᱩᱱᱤ ᱜᱮᱠᱚ ᱢᱟᱸᱜᱟᱣ ᱤᱫᱤ ᱠᱟᱱᱟ᱾ ᱱᱚᱣᱟ ᱠᱟᱛᱷᱟ ᱦᱚᱸ ᱵᱟᱰᱟᱭᱚᱜ ᱠᱟᱱᱟ, ᱩᱱᱤ ᱯᱮᱱᱴᱤᱝ ᱮ ᱠᱟᱹᱢᱤᱭᱮᱫ ᱠᱟᱱ ᱠᱚᱲᱟᱦᱟᱜ ᱧᱩᱛᱩᱢ ᱫᱚ ᱪᱩᱱᱠᱩ ᱢᱩᱨᱢᱩ᱾ ᱩᱱᱤ ᱫᱚ ᱟᱹᱰᱤ ᱟᱭᱢᱟ ᱴᱷᱮᱱ ᱠᱷᱚᱱ ᱯᱮᱱᱴᱤᱝ ᱵᱟᱠᱷᱨᱟ ᱛᱮ ᱥᱤᱨᱯᱟᱹ ᱦᱚᱸᱭ ᱦᱟᱢᱮᱴ ᱟᱠᱟᱫᱟ ᱟᱨ ᱟᱹᱰᱤ ᱜᱟᱱ ᱥᱚᱨᱠᱟᱨ ᱨᱮᱱ ᱦᱚᱲ ᱦᱚᱸ ᱩᱱᱤ ᱫᱚ ᱢᱟᱹᱱ ᱥᱟᱠᱟᱢ ᱦᱚᱸᱠᱚ ᱪᱟᱞ ᱟᱠᱟᱣᱫᱮᱭᱟ᱾ ᱪᱩᱱᱠᱩ ᱢᱩᱨᱢᱩᱣᱟᱜ ᱯᱮᱱᱴᱤᱝ ᱧᱮᱞ ᱠᱟᱛᱮ ᱢᱚᱭᱩᱨᱵᱷᱚᱸᱡᱽ ᱦᱚᱱᱚᱛ ᱨᱮᱱ ᱟᱹᱰᱤ ᱜᱟᱱ ᱦᱚᱲ ᱜᱮ ᱦᱟᱦᱟᱲᱟ ᱜᱮᱠᱚ ᱵᱩᱡᱷᱟᱹᱣᱮᱫ ᱠᱟᱱᱟ᱾ ᱪᱮᱠᱟᱛᱮ ᱩᱱᱤ ᱠᱚᱲᱟ ᱩᱱᱟᱹᱜ ᱱᱟᱯᱟᱭ ᱯᱮᱱᱴᱤᱝ ᱮ ᱪᱮᱫ ᱠᱮᱜᱼᱟ ᱟᱨ ᱚᱠᱟᱨᱮᱭ ᱪᱮᱫ ᱠᱮᱜᱼᱟ? ᱥᱟᱨᱟ ᱜᱷᱟᱹᱲᱤᱡ ᱦᱚᱲ ᱠᱚᱣᱟᱜ ᱢᱚᱱ ᱨᱮ ᱚᱱᱠᱟᱱ ᱠᱩᱠᱞᱤ ᱦᱚᱸ ᱥᱤᱨᱡᱟᱹᱜ ᱠᱟᱱ ᱛᱟᱠᱚᱣᱟ᱾ ᱛᱚ ᱱᱚᱣᱟ ᱠᱟᱹᱢᱤ ᱢᱟ ᱟᱹᱰᱤ ᱠᱚᱥᱴᱚ ᱛᱮᱜᱮᱞᱤᱧ ᱪᱮᱫ ᱟᱠᱟᱫᱼᱟ᱾ ᱯᱟᱹᱦᱤᱞ ᱡᱚᱛᱚ ᱦᱚᱲ ᱚᱞᱚᱜ ᱠᱟᱱ ᱥᱚᱯᱚᱴ ᱯᱩᱞᱤᱥ ᱠᱚᱨᱮ ᱞᱤᱧ ᱪᱟᱞᱟᱣ ᱞᱮᱱᱟ, ᱦᱟᱭᱤᱴ ᱠᱚᱦᱚᱸ ᱠᱚᱢ ᱜᱮ ᱛᱟᱹᱞᱤᱧ ᱟᱨ ᱳᱡᱚᱱ ᱠᱚᱨᱮ ᱦᱚᱸ᱾ ᱚᱱᱟ ᱠᱚᱨᱮ ᱡᱚᱛᱚ ᱵᱮᱲᱟ ᱠᱚ ᱠᱟᱹᱴᱤ ᱠᱮᱫ ᱞᱤᱧᱟ᱾ ᱟᱫᱚ ᱪᱟᱹᱠᱨᱤ ᱞᱟᱭᱤᱱ ᱫᱚ ᱟᱹᱰᱤ ᱚ-ᱟᱸᱥ ᱜᱮᱞᱤᱧ ᱵᱩᱡᱷᱟᱹᱣ ᱠᱮᱜᱼᱟ᱾ ᱟᱨ ᱟᱞᱮ ᱟᱹᱰᱤ ᱨᱮᱸᱜᱮᱡ ᱞᱮ ᱛᱟᱦᱮᱸ ᱠᱟᱱᱟ, ᱟᱹᱰᱤ ᱨᱮᱸᱜᱮᱡ ᱢᱟᱱᱮ ᱢᱮᱱ ᱞᱮᱠᱷᱟᱱ ᱫᱚ ᱟᱹᱰᱤ ᱨᱮᱸᱜᱮᱡ ᱜᱮ, ᱯᱩᱭᱥᱟᱹ ᱯᱚᱛᱚᱨ ᱠᱚ᱾ ᱟᱫᱚ ᱚᱱᱟ ᱪᱟᱹᱠᱨᱤ ᱵᱟᱹᱠᱨᱤ ᱠᱷᱟᱱ ᱢᱟ ᱱᱤᱦᱟᱹᱛᱤ ᱚᱞ ᱯᱟᱲᱦᱟᱜ ᱟᱢ, ᱪᱟᱹᱠᱨᱤ ᱵᱟᱹᱠᱨᱤ ᱠᱚ ᱠᱷᱟᱱ ᱢᱟ ᱯᱩᱭᱥᱟᱹ ᱴᱟᱠᱟ ᱞᱟᱹᱠᱛᱤᱜᱼᱟ᱾ ᱟᱫᱚ ᱚᱸᱰᱮ ᱠᱷᱚᱱ ᱚᱱᱛᱮ ᱵᱟᱝ ᱪᱟᱞᱟᱣ ᱠᱟᱛᱮ ᱛᱟᱭᱚᱢ ᱪᱟᱞᱟᱣ ᱮᱱᱟᱞᱤᱧ ᱵᱷᱚᱫᱨᱚᱠ ᱮᱠᱨᱟᱢ ᱟᱨᱴᱥ᱾ ᱚᱸᱰᱮ ᱦᱚᱸ ᱪᱟᱞᱟᱣ ᱠᱟᱛᱮ ᱟᱹᱰᱤ ᱠᱚᱥᱴᱚ ᱛᱮᱞᱤᱧ ᱪᱮᱫ ᱟᱠᱟᱫᱼᱟ᱾ ᱚᱸᱰᱮ ᱠᱚᱥᱴᱚ ᱛᱮᱞᱤᱧ ᱪᱮᱫ ᱟᱠᱟᱫ, ᱢᱟᱱᱮ 2 ᱵᱚᱨᱥᱚ ᱫᱚ ᱵᱤᱱ ᱯᱩᱭᱥᱟᱹ ᱛᱮᱞᱤᱧ ᱠᱷᱟᱴᱟᱣ ᱮᱱᱟ, 2 ᱥᱮᱨᱢᱟ᱾ ᱚᱸᱰᱮ ᱠᱷᱚᱱ ᱚᱸᱰᱮᱞᱤᱧ ᱪᱟᱞᱟᱣᱮᱱ ᱛᱮ ᱡᱟᱭᱦᱳᱠ ᱠᱟᱹᱢᱤ ᱜᱮᱞᱤᱧ ᱪᱮᱫ ᱠᱮᱜᱼᱟ ᱟᱹᱰᱤ ᱠᱚᱥᱴᱚ ᱠᱟᱛᱮᱫ ᱜᱮ᱾ ᱱᱤᱛᱚᱜ ᱪᱟᱸᱫᱚ ᱵᱚᱸᱜᱟᱣᱟᱜ ᱟᱥᱤᱨᱵᱟᱫᱽ ᱤᱫᱤ ᱠᱟᱛᱮᱫ ᱱᱤᱛᱚᱜ ᱵᱤᱦᱟᱨ, ᱵᱮᱝᱜᱚᱞ, ᱡᱷᱟᱲᱠᱷᱚᱸᱰ, ᱟᱥᱟᱢ ᱠᱚᱨᱮᱱᱟᱜ ᱠᱚᱞ ᱦᱚᱸ ᱦᱮᱡ ᱟᱹᱞᱤᱧ ᱠᱟᱱᱟ, ᱟᱵᱚ ᱥᱟᱱᱛᱟᱲ ᱡᱟᱛ ᱚᱯᱮᱨᱟ ᱯᱟᱨᱴᱤ ᱱᱟᱦᱟᱜ᱾ ᱪᱮᱫ? ᱛᱚ ᱚᱱᱟ ᱵᱮᱱᱟᱣ ᱫᱚ ᱰᱚᱵᱚᱞ ᱥᱴᱮᱡᱽ ᱥᱤᱱᱟᱨᱤ ᱠᱚ ᱟᱨ ᱯᱮᱱᱰᱟᱞ ᱠᱚᱦᱚᱸ, ᱡᱟᱛᱨᱟ ᱯᱟᱨᱴᱤ ᱰᱚᱵᱚᱞ ᱥᱴᱮᱡᱽ ᱯᱮᱱᱰᱟᱞ ᱨᱮᱭᱟᱜ, ᱟᱨ ᱯᱷᱤᱞᱢ ᱠᱚᱦᱚᱸ ᱚᱱᱠᱟ ᱜᱮ ᱠᱚ ᱟᱹᱜᱩᱣᱟᱞᱤᱧ ᱠᱟᱱᱟ᱾ ᱯᱷᱤᱞᱢ ᱨᱮᱫᱚ ᱚᱱᱟ ᱫᱚ ᱱᱤᱛᱚᱜ ᱢᱟ ᱢᱮᱱ ᱞᱮᱠᱷᱟᱱ ᱫᱚ ᱥᱤᱱ ᱠᱚᱢᱟ ᱠᱚ ᱯᱷᱞᱮᱠᱥ ᱛᱮ ᱦᱩᱭᱩᱜ ᱠᱟᱱᱟ, ᱟᱫᱚ ᱥᱤᱱᱟᱨᱤ ᱠᱚᱜᱮ ᱦᱩᱭᱩᱜ ᱠᱟᱱᱟ᱾ ᱩᱱᱤᱭᱟᱜ ᱠᱟᱛᱷᱟ ᱨᱮ ᱵᱟᱰᱟᱭᱚᱜ ᱠᱟᱱᱟ, ᱩᱱᱤ ᱫᱚ ᱠᱟᱹᱴᱤᱡ ᱠᱟᱹᱴᱤᱡ ᱯᱮᱱᱴᱤᱝ ᱢᱟ ᱢᱮᱱᱟᱜ ᱟᱠᱟᱫ ᱜᱮ, ᱢᱮᱱᱠᱷᱟᱱ ᱢᱟᱨᱟᱝ ᱢᱟᱨᱟᱝ ᱯᱳᱥᱴᱟᱨ ᱨᱮᱦᱚᱸ ᱯᱮᱱᱴᱤᱝ ᱮ ᱢᱟᱨᱟᱣᱮᱫ ᱠᱟᱱᱟ᱾ ᱡᱟᱦᱟᱸᱭ ᱦᱚᱲ ᱡᱟᱦᱟᱸ ᱛᱤᱱᱟᱹᱜ ᱞᱟᱹᱴᱩ ᱯᱳᱥᱴᱟᱨ ᱨᱮᱜᱮ ᱠᱚ ᱯᱮᱱᱴᱤᱝ ᱚᱪᱚᱭᱮ ᱢᱟ, ᱩᱱᱤ ᱫᱚ ᱢᱤᱫ ᱫᱷᱟᱣ ᱚᱱᱟ ᱨᱮᱭᱟᱜ ᱪᱤᱛᱟᱹᱨ ᱮ ᱧᱮᱞ ᱞᱮᱠᱷᱟᱱ ᱜᱮ ᱚᱱᱟ ᱨᱮᱭ ᱯᱮᱱᱴᱤᱝ ᱫᱟᱲᱮᱭᱟᱜ ᱠᱟᱱᱟ᱾ ᱩᱱᱤ ᱠᱚᱲᱟ ᱫᱚ ᱱᱟᱯᱟᱭ ᱠᱟᱹᱢᱤᱭ ᱪᱮᱫ ᱠᱟᱜ ᱨᱮᱦᱚᱸ ᱥᱚᱨᱠᱟᱨᱤ ᱵᱷᱟᱵᱮ ᱞᱮᱠᱟᱛᱮ ᱫᱚ ᱡᱟᱦᱟᱱ ᱠᱟᱹᱢᱤ ᱵᱟᱭ ᱧᱟᱢ ᱟᱠᱟᱫᱟ᱾ ᱟᱹᱰᱤ ᱨᱮᱸᱜᱮᱡ ᱜᱷᱟᱨᱚᱸᱡᱽ ᱨᱮᱱ ᱦᱚᱲ ᱠᱟᱱᱟᱭ, ᱚᱱᱟ ᱠᱚ ᱠᱟᱹᱢᱤ ᱠᱟᱛᱮ ᱜᱮ ᱵᱟᱝᱢᱟ ᱞᱟᱡ ᱫᱟᱠᱟᱭ ᱡᱚᱜᱟᱲᱮᱫ ᱠᱟᱱᱟ᱾ ᱩᱱᱤᱭᱟᱜ ᱠᱟᱛᱷᱟ ᱨᱮ ᱱᱚᱣᱟ ᱦᱚᱸ ᱵᱟᱰᱟᱭᱚᱜ ᱠᱟᱱᱟ, ᱡᱟᱦᱟᱸᱭ ᱠᱚᱲᱟ ᱜᱮ ᱛᱤ ᱨᱮᱭᱟᱜ ᱡᱟᱦᱟᱱ ᱠᱟᱹᱢᱤ ᱪᱮᱫ ᱞᱮᱠᱷᱟᱱ ᱩᱱᱤ ᱫᱚ ᱨᱮᱸᱜᱮᱡ ᱛᱮ ᱵᱟᱭ ᱜᱩᱡᱩᱜᱼᱟ᱾ ᱡᱟᱦᱟᱸ ᱨᱮ ᱵᱟᱝ ᱡᱟᱦᱟᱸ ᱨᱮ ᱠᱟᱹᱢᱤ ᱧᱟᱢ ᱠᱟᱛᱮᱫ ᱩᱱᱤ ᱫᱚ ᱟᱡᱟᱜ ᱞᱟᱡ ᱫᱚᱭ ᱟᱹᱥᱩᱞ ᱫᱟᱲᱮᱭᱟᱜ ᱜᱮᱭᱟ᱾ ᱢᱚᱭᱩᱨᱵᱷᱚᱸᱡᱽ ᱠᱷᱚᱱ ᱡᱚᱜᱽᱫᱤᱥ ᱢᱩᱨᱢᱩᱣᱟᱜ ᱨᱤᱯᱳᱨᱴ, ᱴᱨᱟᱭᱤᱵᱽ ᱴᱤᱵᱷᱤ᱾ ᱯᱷᱮᱠ ᱮᱥᱴᱤ ᱵᱤᱨᱩᱫᱽ ᱨᱮ ᱟᱹᱫᱤᱵᱟᱹᱥᱤ ᱠᱚᱣᱟᱜ ᱦᱩᱞᱥᱟᱹᱭ ᱛᱚᱸᱜᱮ ᱨᱮᱜᱮ ᱢᱮᱱᱟᱜ ᱠᱟᱫᱟ᱾ ᱯᱟᱨᱚᱢᱮᱱ 18 ᱛᱟᱹᱨᱤᱠᱷ ᱦᱤᱞᱳᱜ ᱳᱭᱮᱥᱴ ᱵᱮᱝᱜᱚᱞ ᱨᱮᱱᱟᱜ 17 ᱜᱚᱴᱟᱝ ᱡᱮᱞᱟ ᱨᱮ West Bengal Scheduled Tribe Welfare Association ᱟᱜ ᱦᱚᱦᱚ ᱛᱮ ᱰᱤᱮᱢ ᱰᱮᱯᱩᱴᱮᱥᱚᱱ ᱦᱩᱭ ᱥᱟᱹᱛ ᱟᱠᱟᱱᱟ᱾ ᱚᱱᱟ ᱛᱟᱭᱚᱢ ᱡᱟᱹᱨᱩᱢ ᱢᱟᱦᱟ ᱦᱤᱞᱳᱜ ᱯᱚᱥᱪᱤᱢ ᱵᱚᱨᱫᱷᱚᱢᱟᱱ ᱠᱚᱞᱭᱟᱱ ᱥᱚᱢᱤᱛᱤ ᱨᱮᱱ ᱨᱟᱹᱥᱤᱭᱟᱹ ᱠᱚ ᱢᱚᱦᱚᱠᱩᱢᱟ ᱥᱟᱥᱚᱠ ᱴᱷᱮᱱ ᱢᱤᱫ ᱢᱮᱢᱳᱨᱮᱱᱰᱟᱢ ᱠᱚ ᱡᱚᱢᱟ ᱞᱮᱫᱟ, ᱡᱟᱦᱟᱸ ᱨᱮ ᱫᱟᱹᱵᱤ ᱠᱚ ᱫᱚᱦᱚ ᱟᱠᱟᱫᱟ, ᱡᱟᱦᱟᱸᱭ ᱥᱟᱥᱯᱤᱥᱤᱭᱟᱥ ᱮᱥᱴᱤ ᱢᱮᱱᱟᱜ ᱟᱠᱟᱫ ᱠᱚᱣᱟ, ᱩᱱᱠᱩᱣᱟᱜ ᱟᱹᱰᱤ ᱞᱚᱜᱚᱱ ᱦᱤᱭᱟᱨᱤᱝ ᱦᱩᱭᱩᱜ ᱛᱟᱠᱚ ᱢᱟ᱾ ᱢᱚᱦᱚᱠᱩᱢᱟ ᱥᱟᱥᱚᱠ ᱦᱚᱸ ᱱᱚᱣᱟ ᱵᱟᱵᱚᱛ ᱥᱟᱱᱟᱢ ᱛᱚᱞᱟᱥ ᱦᱟᱛᱟᱣ ᱠᱟᱛᱮ ᱞᱟᱹᱠᱛᱤᱭᱟᱱ ᱵᱚᱱᱫᱮᱡ ᱦᱟᱛᱟᱣᱟᱭ ᱢᱮᱱᱛᱮ ᱠᱟᱛᱷᱟᱭ ᱮᱢᱟ ᱠᱚᱣᱟ᱾ এসডিও স্যার এই ব্যাপার নিয়ে কি বলে? এসডিও স্যার বলছেন যে ঠিক আছে, আমি দেখছি। উনি হিয়ারিংয়ের 1 মাসের মধ্যে উনি ব্যবস্থা করবেন। ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞᱟᱜ ᱢᱤᱫ ᱢᱟᱨᱟᱝ ᱫᱩᱯᱲᱩᱵ ᱦᱩᱭ ᱥᱟᱹᱛ ᱮᱱᱟ᱾ ᱛᱮᱞᱟᱵᱚᱱᱤ ᱟᱛᱳ ᱨᱮ ᱫᱩᱲᱩᱵ ᱨᱮᱱᱟᱜ ᱚᱡᱮ ᱫᱚ ᱛᱟᱦᱮᱸ ᱠᱟᱱᱟ ᱱᱟᱣᱟ ᱛᱮ ᱵᱮᱱᱟᱣ ᱟᱠᱟᱱ ᱢᱟᱨᱤᱭᱟᱵᱟᱱᱫᱤ ᱟᱛᱳ ᱨᱮᱱ ᱛᱚᱨᱚᱯ ᱯᱟᱨᱜᱟᱱᱟ ᱥᱤᱫᱩ ᱢᱩᱨᱢᱩ ᱟᱨ ᱱᱟᱭᱠᱮ ᱫᱚ ᱥᱩᱱᱟᱨᱟᱢ ᱢᱩᱨᱢᱩ ᱥᱟᱥᱟᱭ ᱰᱟᱹᱦᱨᱤ ᱰᱟᱹᱦᱨᱤ ᱠᱟᱛᱮ ᱪᱟᱞ ᱦᱩᱭᱮᱱᱟ᱾ ᱛᱮᱦᱮᱧ ᱫᱚ ᱱᱚᱣᱟ ᱪᱟᱹᱠᱩᱞᱤᱭᱟᱹ ᱢᱩᱞᱩᱠ ᱨᱮᱱᱟᱜ ᱢᱟᱹᱴᱤᱭᱟᱹᱵᱟᱸᱫᱤ ᱛᱚᱨᱚᱯ ᱨᱮ ᱟᱞᱮ ᱞᱮ ᱡᱚᱢᱮᱞᱟᱭ ᱠᱟᱱᱟ᱾ ᱱᱚᱰᱮ ᱱᱟᱦᱟᱜ ᱢᱟᱹᱴᱤᱭᱟᱹᱵᱟᱸᱫᱤ ᱛᱚᱨᱚᱯ ᱨᱤᱱᱤᱡ ᱛᱚᱨᱚᱯ ᱯᱟᱨᱜᱟᱱᱟ ᱱᱟᱦᱟᱜ ᱞᱮ ᱫᱟᱦᱲᱤᱭᱮᱭᱟ᱾ ᱱᱚᱣᱟ ᱤᱫᱤᱭᱟᱛᱮ ᱜᱮᱞᱮ ᱫᱩᱲᱩᱵ ᱟᱠᱟᱱᱟ᱾ ᱛᱚᱨᱚᱯ ᱫᱚ ᱱᱟᱦᱟᱜ ᱚᱱᱠᱟ ᱫᱚ ᱥᱤᱫᱚ ᱢᱩᱨᱢᱩ, ᱟᱨ ᱚᱸᱰᱮ ᱯᱟᱨᱟᱱᱤᱠ ᱫᱚ ᱱᱟᱦᱟᱜ ᱱᱩᱠᱤᱱ ᱥᱩᱱᱟᱹᱨᱟᱢ ᱥᱚᱨᱮᱱ ᱜᱚᱢᱠᱮ ᱛᱟᱹᱠᱤᱱ ᱞᱮ ᱵᱮᱱᱟᱣ ᱠᱮᱫ ᱠᱤᱱᱟ᱾ ᱟᱨ ᱱᱚᱰᱮ ᱚᱠᱚᱭ ᱠᱚ ᱚᱱᱠᱟ ᱫᱚ ᱟᱯᱮ ᱥᱮᱴᱮᱨ ᱢᱮᱱᱟᱜ ᱯᱮ ᱛᱟᱵᱚᱱᱟ? ᱱᱚᱰᱮ ᱫᱚ ᱥᱮᱴᱮᱨ ᱢᱮᱱᱟᱜ ᱞᱮᱭᱟ ᱡᱮᱞᱟ ᱯᱟᱨᱜᱟᱱᱟ ᱠᱩᱱᱟᱹᱨᱟᱢ ᱴᱩᱰᱩ, ᱯᱚᱱᱚᱛ ᱡᱚᱜᱚ ᱯᱟᱨᱜᱟᱱᱟ ᱡᱟᱫᱚᱵ ᱪᱚᱱᱫᱨᱚ ᱴᱩᱰᱩ, ᱛᱟᱨᱯᱚᱨᱮ ᱢᱮᱱᱟᱜ ᱠᱤᱱᱟ ᱫᱚᱥᱚᱨᱚᱛᱷ ᱦᱟᱸᱥᱫᱟ ᱛᱤᱠᱤᱱ, ᱥᱟᱝᱠᱷᱚ ᱢᱩᱨᱢᱩ ᱛᱤᱠᱤᱱ ᱟᱨ ᱟᱭᱢᱟ ᱩᱛᱟᱹᱨ ᱢᱟᱹᱡᱷᱤ ᱵᱟᱵᱟ ᱠᱚ ᱥᱮᱴᱮᱨ ᱠᱚ ᱢᱮᱱᱟᱜ ᱠᱚᱣᱟ᱾ ᱟᱹᱰᱤ ᱱᱟᱭ ᱱᱟᱯᱟᱭ ᱛᱮᱜᱮ ᱵᱟᱪᱷᱱᱟᱣ ᱫᱚ ᱦᱩᱭ ᱠᱟᱱᱟ᱾ ᱦᱮᱸ, ᱟᱹᱰᱤ ᱱᱟᱭ ᱱᱟᱯᱟᱭ ᱛᱮᱜᱮ᱾ ᱟᱫᱚ ᱱᱚᱰᱮ ᱟᱹᱰᱤ ᱫᱤᱱ ᱱᱟᱦᱟᱜ ᱱᱚᱣᱟ ᱯᱚᱫᱽ ᱫᱚ ᱠᱷᱟᱹᱞᱤ ᱛᱟᱦᱮᱸ ᱠᱟᱱᱟ᱾ ᱟᱪᱪᱷᱟ᱾ ᱟᱫᱚ ᱡᱟᱦᱟᱸᱭ ᱠᱤᱱ ᱯᱟᱨᱚᱢᱯᱚᱨᱤᱠ ᱦᱤᱥᱟᱹᱵ ᱛᱮ ᱡᱟᱦᱟᱸᱭ ᱛᱚᱨᱚᱯ ᱯᱟᱨᱜᱟᱱᱟ ᱠᱤᱱ ᱛᱟᱦᱮᱸ ᱠᱟᱱ ᱛᱟᱞᱟᱝ ᱫᱚ, ᱩᱱᱠᱤᱱ ᱠᱤᱱ ᱵᱚᱸᱜᱟ ᱛᱟᱞᱟ ᱟᱠᱟᱱ ᱛᱟᱦᱮᱸᱜᱼᱟ᱾ ᱟᱨ ᱩᱱᱠᱤᱱᱟᱜ ᱚᱱᱟ ᱵᱚᱸᱜᱟ ᱛᱟᱞᱟ ᱛᱮ ᱡᱟᱦᱟᱸ ᱱᱟᱦᱟᱜ ᱠᱷᱟᱹᱞᱤ ᱟᱠᱟᱱ ᱫᱚ ᱡᱟᱦᱟᱸ ᱯᱚᱫᱽ, ᱚᱱᱟ ᱜᱮ ᱦᱟᱸᱜ ᱛᱮᱦᱮᱧ ᱞᱮ ᱯᱮᱨᱮᱡ ᱠᱮᱫᱟ ᱟᱨ ᱱᱩᱭ ᱯᱟᱨᱜᱟᱱᱟ ᱦᱟᱸᱜ ᱞᱮ ᱫᱟᱦᱲᱮ ᱠᱮᱫᱮᱭᱟ᱾ ᱯᱚᱞᱚᱢᱮᱱ 18 ᱚᱠᱴᱳᱵᱚᱨ ᱟᱹᱫᱤᱵᱟᱹᱥᱤ ᱠᱚᱞᱭᱟᱱ ᱥᱚᱢᱤᱛᱤᱭᱟᱜ ᱜᱚᱱᱚ ᱰᱮᱯᱩᱴᱮᱥᱚᱱ ᱛᱟᱦᱮᱸ ᱠᱟᱱᱟ ᱯᱚᱱᱚᱛ ᱨᱮᱱᱟᱜ 17 ᱜᱚᱴᱟᱝ ᱰᱤᱮᱢ ᱚᱯᱷᱤᱥ ᱨᱮ᱾ ᱟᱨ ᱱᱚᱣᱟ ᱜᱚᱱᱚ ᱰᱮᱯᱩᱴᱮᱥᱚᱱ ᱨᱮ ᱥᱮᱞᱮᱫ ᱞᱮᱱᱟ ᱠᱚ ᱡᱷᱚᱛᱚ ᱟᱹᱫᱤᱵᱟᱹᱥᱤ ᱜᱟᱛᱟᱠ ᱨᱮᱱ ᱦᱚᱲ ᱠᱚ᱾ ᱰᱮᱯᱩᱴᱮᱥᱚᱱ ᱨᱮᱱᱟᱜ ᱢᱟᱨᱟᱝ ᱫᱟᱹᱵᱤ ᱫᱚ ᱛᱟᱦᱮᱸ ᱠᱟᱱᱟ ᱠᱩᱲᱢᱤ ᱥᱚᱢᱟᱡᱽ ᱨᱮᱱ ᱦᱚᱲ ᱠᱚ ᱮᱥᱴᱤ ᱛᱟᱹᱞᱤᱠᱟ ᱨᱮ ᱥᱮᱴᱮᱨ ᱞᱟᱹᱜᱤᱫ ᱛᱮ ᱨᱮᱞ ᱨᱳᱰ ᱪᱟᱠᱟ ᱠᱚ ᱡᱟᱢ ᱞᱮᱫᱟ ᱯᱩᱨᱩᱞᱤᱭᱟᱹ, ᱵᱟᱸᱠᱩᱲᱟ ᱥᱟᱶᱛᱮ ᱟᱹᱰᱤᱜᱟᱱ ᱡᱟᱭᱜᱟ ᱨᱮ᱾ West Bengal Scheduled Tribe Welfare Association Kurmi ᱫᱚ ᱮᱥᱴᱤ ᱛᱟᱹᱞᱤᱠᱟ ᱵᱟᱝ ᱠᱚ ᱯᱟᱲᱟᱜᱼᱟ, ᱱᱚᱣᱟ ᱫᱟᱹᱵᱤ ᱫᱚᱦᱚ ᱠᱟᱛᱮ ᱰᱤᱮᱢ ᱰᱮᱯᱩᱴᱮᱥᱚᱱ ᱠᱚ ᱮᱢᱟᱫᱮ ᱛᱟᱦᱮᱱᱟ 18 ᱚᱠᱴᱳᱵᱚᱨ᱾ ᱩᱱᱠᱩᱣᱟᱜ ᱞᱟᱹᱭ, ᱠᱩᱲᱢᱤ ᱜᱟᱛᱟᱠ ᱨᱮᱱ ᱦᱚᱲ ᱦᱚᱸ ᱮᱥᱴᱤ ᱛᱟᱹᱞᱤᱠᱟ ᱨᱮ ᱵᱟᱝ ᱠᱚ ᱯᱟᱲᱟᱜᱼᱟ᱾ ᱱᱚᱣᱟ ᱦᱚᱸᱠᱚ ᱞᱟᱹᱭ ᱟᱠᱟᱫᱟ, ᱟᱹᱰᱤ ᱡᱟᱭᱜᱟ ᱨᱮ ᱯᱷᱮᱠ ᱮᱥᱴᱤ ᱥᱟᱨᱴᱤᱯᱷᱤᱠᱮᱴ ᱠᱚ ᱦᱟᱛᱟᱣ ᱟᱠᱟᱫᱟ ᱠᱩᱲᱢᱤ ᱜᱟᱛᱟᱠ ᱨᱮᱱ ᱦᱚᱲ ᱠᱚ᱾ ᱱᱚᱣᱟ ᱨᱮᱱᱟᱜ ᱜᱮ ᱨᱤᱵᱷᱤᱭᱩ ᱢᱤᱴᱤᱝ ᱠᱚ ᱫᱚᱦᱚ ᱞᱮᱫᱟ ᱟᱹᱫᱤᱵᱟᱹᱥᱤ ᱠᱚᱞᱭᱟᱱ ᱥᱚᱢᱤᱛᱤ ᱨᱮᱱ ᱠᱟᱹᱢᱤᱭᱟᱱ ᱠᱚ᱾ ᱡᱷᱟᱲᱜᱨᱟᱢ ᱮᱥᱮᱠᱟ ᱚᱯᱷᱤᱥ ᱨᱮ ᱥᱮᱴᱮᱨ ᱠᱚ ᱛᱟᱦᱮᱸ ᱠᱟᱱᱟ ᱵᱤᱡᱮᱮᱢᱯᱤᱮᱢ, ᱯᱟᱹᱴᱷᱩᱣᱟᱹ ᱜᱟᱶᱛᱟ, ᱵᱷᱩᱢᱤᱡ ᱥᱚᱢᱟᱡᱽ ᱟᱨ ᱢᱩᱱᱰᱟ ᱥᱚᱢᱟᱡᱽ ᱨᱮᱱ ᱠᱟᱹᱢᱤᱭᱟᱱ ᱠᱚ᱾ ᱱᱚᱣᱟ ᱫᱩᱯᱲᱩᱵ ᱨᱮᱠᱚ ᱜᱟᱞᱚᱪ ᱜᱚᱴᱟ ᱠᱮᱫᱟ, ᱯᱷᱮᱠ ᱮᱥᱴᱤ ᱥᱟᱨᱴᱤᱯᱷᱤᱠᱮᱴ ᱦᱟᱛᱟᱣ ᱟᱠᱟᱫᱟ ᱠᱚ ᱚ-ᱟᱹᱫᱤᱵᱟᱹᱥᱤ ᱠᱚ, ᱚᱠᱟ ᱞᱮᱠᱟᱛᱮ ᱯᱷᱮᱠ ᱮᱥᱴᱤ ᱥᱟᱨᱴᱤᱯᱷᱤᱠᱮᱴ ᱵᱮᱱᱫ ᱦᱩᱭᱩᱜᱼᱟ, ᱚᱱᱟ ᱨᱮᱱᱟᱜ ᱡᱟᱜᱮ ᱰᱟᱦᱟᱨ ᱛᱚᱞᱟᱥ ᱩᱰᱩᱠ ᱦᱩᱭᱩᱜᱼᱟ᱾ আদিবাসী কল্যাণ সমিতি ঝাড়গ্রাম জেলা শাখার পক্ষ থেকে একটা বসা হয়েছিল, যেটা হচ্ছে রিভিউ মিটিং। রিভিউ বলতে আমরা যে 18 তারিখ ঝাড়গ্রামে একটা গণ ডেপুটেশন দিয়েছিলাম, তার সম্পর্কে আর কি আলোচনা হয়েছিল যে কোনগুলা ভালো কাজ ছিল এবং কোনগুলা মন্দ কাজ ছিল, ওইটা নিয়ে আমাদের পর্যালোচনা আলোচনা ছিল। এতে আমাদের উপস্থিত ছিলেন ভারত জাকাত মাঝি পারগানা মহল, ভারত জাকাত মুন্ডা সমাজ, ভারত জাকাত ভূমিজ সমাজ, ভারত জাকাত কোড়া সমাজ, ভারত জাকাত মাহালি সমাজ। সবাই এটাই প্রশংসা করলো যে এত কম সময়ের মধ্যে একটা আলোচনা মানে ডেপুটেশন করা খুব সুন্দর হয়েছে। কিন্তু ব্যাপারটা কী হয়েছে, সবাই বলা এ হয়েছিল যে ধিকে ধিকে একটা আগুন জ্বলছিল, সেই আগুনে কিন্তু সবাই ডেপুটেশনে যে তৈরি হয়েছিল, কিন্তু কে আগে যাবে, সেইটা একটা অপেক্ষা ছিল। সেই সুযোগে পশ্চিমবঙ্গ আদিবাসী কল্যাণ সমিতিকে পেয়ে গেল এবং তৎক্ষণাৎ কিন্তু আন্দোলনটা সাফল্য লাভ করলো আর কি। ᱛᱮᱦᱮᱧ ᱫᱚ ᱱᱚᱰᱮ ᱳᱭᱮᱥᱴ ᱵᱮᱝᱜᱚᱞ ᱠᱚᱞᱭᱟᱱ ᱥᱚᱢᱤᱛᱤ ᱡᱟᱦᱟᱸ 18 ᱛᱟᱹᱨᱤᱠᱷ ᱰᱤᱮᱢ ᱴᱷᱮᱱ ᱡᱟᱦᱟᱸ ᱰᱮᱯᱩᱴᱮᱥᱚᱱ ᱮᱢ ᱞᱮᱫᱟ, ᱚᱱᱟ ᱤᱫᱤ ᱠᱟᱛᱮ ᱜᱮ ᱪᱮᱫ ᱞᱮᱠᱟ ᱠᱟᱹᱢᱤ ᱦᱚᱨᱟ ᱦᱩᱭ ᱞᱮᱱᱟ, ᱚᱱᱟ ᱨᱮᱱᱟᱜ ᱨᱤᱵᱷᱤᱭᱩ ᱢᱤᱴᱤᱝ ᱞᱮᱠᱟᱜᱮ ᱱᱚᱰᱮ ᱫᱚ ᱫᱩᱲᱩᱵ ᱦᱩᱭ ᱞᱮᱱᱟ᱾ ᱪᱮᱫ ᱠᱚᱯᱮ ᱨᱚᱯᱚᱲᱮᱱᱟ? ᱱᱚᱣᱟ ᱨᱮᱞᱮ ᱨᱚᱯᱚᱲ ᱮᱱᱟ ᱡᱟᱦᱟᱸ ᱠᱚ ᱠᱟᱹᱢᱤ ᱦᱩᱭ ᱠᱟᱱᱟ ᱚᱱᱟ ᱠᱚ ᱤᱫᱤ ᱠᱟᱛᱮ ᱜᱮ᱾ ᱟᱨ ᱟᱹᱰᱤ ᱨᱟᱹᱥᱠᱟᱹ ᱨᱮᱱᱟᱜ ᱠᱟᱛᱷᱟ, ᱱᱚᱣᱟ ᱨᱮ ᱟᱵᱚ ᱟᱹᱫᱤᱵᱟᱹᱥᱤ ᱜᱟᱛᱟᱠ ᱨᱮᱱ ᱥᱟᱱᱟᱢ ᱥᱚᱝᱜᱚᱴᱷᱚᱱ, ᱢᱮᱱᱢᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ, ᱵᱷᱟᱨᱚᱛ ᱡᱟᱠᱟᱛ ᱢᱩᱱᱰᱟ ᱥᱚᱢᱟᱡᱽ, ᱵᱷᱟᱨᱚᱛ ᱡᱟᱠᱟᱛ ᱢᱟᱦᱞᱮ ᱥᱚᱢᱟᱡᱽ, ᱵᱷᱟᱨᱚᱛ ᱡᱟᱠᱟᱛ ᱵᱷᱩᱢᱤᱡᱽ ᱥᱚᱢᱟᱡᱽ, ᱵᱷᱟᱨᱚᱛ ᱡᱟᱠᱟᱛ ᱠᱚᱲᱟ ᱥᱚᱢᱟᱡᱽ, ᱡᱷᱚᱛᱚ ᱥᱚᱢᱟᱡᱽ ᱨᱮᱱ ᱜᱮ ᱢᱟᱱᱚᱛᱟᱱ ᱠᱚᱠᱚ ᱥᱮᱴᱮᱨ ᱠᱚ ᱛᱟᱦᱮᱸ ᱠᱟᱱᱟ᱾ ᱟᱨ ᱱᱚᱜᱼᱚᱭ ᱠᱚᱢ ᱥᱚᱢᱚᱭ ᱢᱚᱫᱽᱫᱷᱮ ᱨᱮ ᱱᱩᱠᱩ ᱥᱟᱱᱟᱢ ᱠᱚᱣᱟᱜ ᱜᱚᱲᱚ ᱥᱚᱯᱚᱦᱚᱫ ᱛᱮ ᱱᱩᱱ ᱢᱟᱨᱟᱝ ᱠᱟᱹᱢᱤ ᱫᱚ ᱥᱚᱢᱵᱷᱚᱵ ᱦᱩᱭ ᱞᱮᱱᱟ᱾ ᱠᱷᱮᱨᱣᱟᱞ ᱢᱟᱪᱮᱛ ᱢᱟᱰᱣᱟ ᱩᱫᱽᱫᱳᱜᱽ ᱛᱮ ᱡᱷᱟᱲᱜᱨᱟᱢ ᱠᱚᱞᱟᱵᱚᱱᱤ ᱵᱤᱮᱰ ᱠᱚᱞᱮᱡᱽ ᱨᱮ ᱱᱮᱥᱱᱟᱞ ᱮᱣᱟᱨᱱᱮᱥ ᱯᱨᱳᱜᱨᱟᱢ ᱦᱩᱭ ᱥᱟᱹᱛ ᱮᱱᱟ᱾ ᱱᱚᱣᱟ ᱯᱨᱳᱜᱨᱟᱢ ᱜᱚᱲᱚ ᱨᱮ ᱛᱟᱦᱮᱸ ᱠᱟᱱᱟ ᱠᱚ ᱟᱭᱥᱣᱟ ᱳᱭᱮᱥᱴ ᱵᱮᱝᱜᱚᱞ ᱟᱨ ᱥᱤᱫᱩ ᱠᱟᱹᱱᱦᱩ ᱩᱛᱱᱟᱹᱣ ᱜᱟᱶᱛᱟ ᱡᱷᱟᱲᱜᱨᱟᱢ᱾ ᱱᱚᱣᱟ ᱱᱮᱥᱱᱟᱞ ᱮᱣᱟᱨᱱᱮᱥ ᱫᱚ ᱛᱟᱦᱮᱸ ᱠᱟᱱᱟ ᱥᱟᱱᱛᱟᱲ ᱵᱷᱟᱥᱟ ᱚᱞᱪᱤᱠᱤ ᱥᱠᱨᱤᱯᱴ ᱛᱮ᱾ ᱥᱟᱱᱛᱟᱲ ᱯᱟᱹᱴᱷᱩᱣᱟᱹ ᱠᱚ ᱠᱚᱞᱮᱡᱽ ᱥᱮᱪᱮᱫᱚᱜ ᱢᱟᱠᱚ, ᱚᱱᱟ ᱞᱟᱹᱜᱤᱫ ᱱᱚᱣᱟ ᱠᱚᱞᱮᱡᱽ ᱨᱮ ᱱᱚᱣᱟ ᱯᱨᱳᱜᱨᱟᱢ ᱦᱩᱭᱱᱟ᱾ ᱢᱟᱨᱟᱝ ᱯᱮᱲᱟ ᱞᱮᱠᱟᱛᱮ ᱥᱮᱴᱮᱨ ᱠᱚ ᱛᱟᱦᱮᱸ ᱠᱟᱱᱟ ᱵᱤ ᱟᱨ ᱢᱤᱱᱟ, ᱡᱟᱦᱟᱸᱭ ᱫᱚ ᱪᱤᱯ ᱠᱚᱢᱟᱱᱰᱟᱨ ᱠᱟᱱᱟᱭ ᱥᱤᱟᱨᱯᱤᱮᱯᱷ ᱡᱷᱟᱲᱜᱨᱟᱢ ᱨᱮᱱ, ᱠᱩᱱᱟᱨ ᱦᱮᱢᱵᱨᱚᱢ, ᱡᱟᱦᱟᱸᱭ ᱪᱤᱯ ᱤᱧᱡᱤᱱᱤᱭᱟᱨ ᱠᱟᱱᱟᱭ, ᱟᱭᱟᱭᱴᱤ ᱠᱷᱚᱲᱚᱜᱽᱯᱩᱨ ᱠᱷᱚᱱ ᱤᱧᱡᱤᱱᱤᱭᱟᱨᱤᱝ ᱮ ᱯᱟᱲᱦᱟᱣ ᱞᱮᱱᱟᱭ, ᱚᱱᱟ ᱥᱟᱶᱛᱮ ᱡᱷᱟᱲᱜᱨᱟᱢ ᱨᱮᱱ ᱮᱢᱯᱤ ᱠᱟᱱᱟᱭ, ᱥᱟᱶᱛᱮ ᱟᱹᱰᱤᱜᱟᱱ ᱠᱚᱞᱮᱡᱽ ᱨᱮᱱ ᱯᱨᱚᱯᱷᱮᱥᱚᱨ ᱦᱚᱸᱠᱚ ᱛᱟᱦᱮᱸ ᱠᱟᱱᱟ᱾ ᱛᱮᱦᱮᱧ ᱠᱚᱞᱟᱵᱚᱱᱤ ᱵᱤᱱᱚᱭ ᱥᱚᱫᱚᱱ ᱵᱤᱮᱰ ᱠᱚᱞᱮᱡᱽ ᱨᱮ ᱠᱚᱞᱮᱡᱽ ᱨᱮᱱ ᱯᱟᱹᱴᱷᱩᱣᱟᱹ ᱜᱤᱫᱽᱨᱟᱹ, ᱢᱮᱱᱫᱚ ᱯᱮ ᱥᱮᱨᱢᱟ ᱡᱟᱦᱟᱸᱭ ᱠᱚᱞᱮᱡᱽ ᱨᱮᱠᱚ ᱪᱟᱞᱟᱣ ᱟᱠᱟᱱ ᱫᱚ, first year, second year, third year ᱨᱮᱠᱚ ᱯᱟᱲᱦᱟᱜ ᱠᱟᱱᱟ, ᱩᱱᱠᱩᱣᱟᱜ ᱱᱟᱱᱟ ᱦᱩᱱᱟᱹᱨ ᱟᱱᱟᱴ ᱮᱴᱠᱮᱴᱚᱬᱮ ᱤᱫᱤ ᱠᱟᱛᱮ ᱢᱤᱫᱴᱟᱝ ᱮᱣᱟᱨᱱᱮᱥ ᱯᱨᱳᱜᱨᱟᱢ ᱠᱚᱨᱟᱣ ᱦᱩᱭ ᱟᱠᱟᱱᱟ ᱢᱤᱫ ᱫᱤᱱ ᱨᱮᱱᱟᱜ᱾ ᱛᱮᱦᱮᱧ 22 ᱛᱟᱹᱨᱤᱠᱷ, 22 ᱚᱠᱴᱳᱵᱚᱨ᱾ ᱛᱮᱦᱮᱧᱟᱜ ᱢᱤᱫ ᱫᱤᱱ ᱨᱮᱱᱟᱜ ᱱᱚᱣᱟ ᱯᱨᱳᱜᱨᱟᱢ ᱨᱮ ᱟᱹᱰᱤ ᱡᱟᱸᱠ ᱥᱟᱺᱦᱤᱡ, ᱟᱹᱰᱤ ᱥᱟᱸᱜᱮ ᱥᱟᱺᱦᱤᱡ ᱯᱟᱹᱴᱷᱩᱣᱟᱹ ᱠᱚᱲᱟ ᱜᱤᱫᱽᱨᱟᱹ ᱠᱩᱲᱤ ᱜᱤᱫᱽᱨᱟᱹ ᱠᱚᱠᱚ ᱥᱮᱴᱮᱨ ᱟᱠᱟᱱᱟ᱾ ᱥᱟᱶᱛᱮ ᱡᱟᱦᱟᱸ ᱛᱤᱱᱟᱹᱜ ᱢᱟᱹᱱᱟᱱ ᱜᱚᱢᱠᱮ ᱠᱚ ᱟᱸᱡᱚᱢ ᱛᱤᱭᱳᱜ ᱠᱟᱫᱟ ᱠᱚ, ᱩᱱᱠᱩ ᱱᱮᱣᱛᱟ ᱟᱠᱟᱫ ᱠᱚ ᱡᱟᱦᱟᱸ ᱠᱚ, ᱩᱱᱠᱩ ᱠᱚᱠᱚ ᱦᱮᱡ ᱟᱠᱟᱱ ᱜᱮᱭᱟ, ᱟᱨ ᱡᱟᱦᱟᱸᱭ ᱠᱚ ᱟᱸᱡᱚᱢ ᱛᱤᱭᱳᱜ ᱠᱟᱫᱟ ᱩᱱᱠᱩ ᱠᱚᱦᱚᱸ ᱦᱮᱡ ᱟᱠᱟᱱᱟ᱾ ᱟᱫᱚ ᱱᱮᱣᱛᱟ ᱨᱮ ᱠᱚ ᱛᱟᱦᱮᱸ ᱠᱟᱱᱟ ᱡᱟᱦᱟᱸᱭ ᱡᱟᱦᱟᱸᱭ ᱯᱮᱲᱟ ᱠᱚ, ᱱᱮᱣᱛᱟ ᱯᱮᱲᱟ ᱠᱚ ᱥᱟᱱᱟᱢ ᱠᱚᱜᱮ ᱠᱚ ᱥᱮᱴᱮᱨ ᱟᱠᱟᱱᱟ᱾ ᱡᱮᱢᱚᱱ ᱱᱚᱰᱮ ᱠᱩᱱᱟᱨ ᱦᱮᱢᱵᱨᱚᱢ, ᱥᱤᱵᱤᱞ ᱤᱧᱡᱤᱱᱤᱭᱟᱨ, ITI ᱠᱷᱚᱲᱜᱚᱯᱩᱨ, ᱟᱨ Honourable MP Government of India, ᱥᱮᱴᱮᱨ ᱮ ᱛᱟᱦᱮᱸ ᱠᱟᱱᱟ ᱜᱳᱵᱤᱱᱫᱚ ᱢᱟᱱᱰᱤ, ᱮᱢᱤᱱᱮᱱᱴ ᱥᱳᱥᱟᱞ ᱣᱟᱨᱠᱟᱨ, ᱥᱮᱴᱮᱨ ᱢᱮᱱᱟᱭᱟ ᱦᱮᱢᱚᱱᱛᱚ ᱦᱮᱢᱵᱨᱚᱢ, ᱮᱢᱤᱱᱮᱱᱴ ᱥᱳᱥᱟᱞ ᱣᱟᱨᱠᱟᱨ, ᱤᱱᱟᱹ ᱵᱮᱜᱚᱨ ᱦᱚᱸ ᱢᱮᱱᱟᱜ ᱠᱚᱣᱟ ᱥᱚᱝᱠᱚᱨ ᱫᱚᱛᱛᱚ, ᱮᱠᱥ ᱯᱨᱤᱱᱥᱤᱯᱟᱞ B.Ed. Jhargram, Pranab Kumar Barik, ᱩᱱᱤ ᱦᱚᱸ ᱥᱮᱴᱮᱨ, ᱱᱤᱛᱚᱜ ᱵᱟᱹᱱᱩᱜ ᱨᱮᱦᱚᱸ ᱦᱤᱡᱩᱜ ᱟᱭ ᱱᱟᱦᱟᱜ᱾ ᱟᱪᱪᱷᱟ, ᱥᱮᱴᱮᱨ ᱛᱟᱦᱮᱸ ᱠᱟᱱᱟᱭ B.R. Mina, commander CRPF Jhargram, ᱟᱨ ᱡᱮᱞᱟ ᱯᱟᱨᱜᱟᱱᱟ ᱵᱟᱵᱟ ᱢᱟᱱᱚᱛᱟᱱ ᱵᱷᱟᱜᱟ ᱦᱟᱸᱥᱫᱟ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟᱣᱟᱜ ᱢᱤᱫ ᱢᱟᱨᱟᱝ ᱜᱟᱯᱟᱞᱢᱟᱨᱟᱣ ᱦᱩᱭ ᱥᱟᱹᱛ ᱮᱱᱟ ᱩᱲᱤᱥᱥᱟ ᱯᱚᱱᱚᱛ ᱢᱚᱭᱩᱨᱵᱷᱚᱸᱡᱽ ᱦᱚᱱᱚᱛ ᱨᱮᱱᱟᱜ ᱵᱮᱞᱟᱡᱷᱟᱲᱤ ᱟᱛᱳ ᱨᱮ᱾ ᱱᱚᱣᱟ ᱜᱟᱯᱟᱞᱢᱟᱨᱟᱣ ᱛᱟᱞᱟᱛᱮ 20 ᱜᱚᱴᱟᱝ ᱯᱤᱲ ᱯᱟᱨᱜᱟᱱᱟ ᱠᱚ ᱵᱮᱱᱟᱣ ᱟᱠᱟᱫ ᱠᱚᱣᱟ᱾ ᱯᱤᱲ ᱯᱟᱨᱜᱟᱱᱟ ᱞᱮᱠᱟᱛᱮ ᱵᱟᱪᱷᱟᱣ ᱟᱠᱟᱱᱟᱭ ᱪᱟᱸᱫᱽᱨᱟᱭ ᱴᱩᱰᱩ, ᱡᱚᱜᱽ ᱯᱟᱨᱜᱟᱱᱟ ᱞᱮᱠᱟᱛᱮ ᱫᱩᱨᱜᱟ ᱦᱟᱸᱥᱫᱟ, ᱯᱟᱨᱟᱱᱤᱠ ᱥᱟᱣᱱᱟ ᱴᱩᱰᱩ, ᱡᱚᱜᱽ ᱯᱟᱨᱟᱱᱤᱠ ᱯᱤᱴᱷᱟ ᱠᱤᱥᱠᱩ, ᱜᱚᱰᱮᱛ ᱞᱮᱠᱟᱛᱮ ᱜᱚᱱᱮᱥ ᱢᱩᱨᱢᱩ᱾ ᱥᱮᱴᱮᱨ ᱨᱮᱠᱚ ᱛᱟᱦᱮᱸ ᱠᱟᱱᱟ ᱵᱷᱟᱸᱡᱽ ᱯᱟᱨᱜᱟᱱᱟ ᱥᱩᱱᱫᱚᱨ ᱢᱳᱦᱚᱱ ᱥᱚᱨᱮᱱ, ᱢᱩᱨᱩᱫᱟ ᱢᱩᱞᱩᱠ ᱯᱟᱨᱜᱟᱱᱟ ᱥᱩᱨᱟᱭ ᱦᱮᱢᱵᱨᱚᱢ ᱥᱟᱶᱛᱮ ᱟᱹᱰᱤᱜᱟᱱ ᱵᱷᱟᱨᱚᱛ ᱡᱟᱠᱟᱛ ᱨᱮᱱ ᱟᱹᱜᱩᱣᱟᱱ ᱠᱚ᱾ ᱟᱞᱮ ᱛᱮᱦᱮᱧ ᱫᱚᱦᱚ ᱞᱟᱹᱜᱤᱫ ᱫᱚ ᱛᱮᱦᱮᱧ ᱞᱮ ᱵᱟᱫᱽᱫᱷᱚᱜ ᱠᱟᱱᱟ᱾ ᱟᱹᱫᱤᱵᱟᱹᱥᱤ ᱠᱚ, ᱥᱟᱱᱛᱟᱲ ᱠᱚ ᱛᱮᱦᱮᱧ ᱟᱞᱮ ᱞᱮ ᱢᱤᱫ ᱟᱠᱟᱱᱟᱞᱮ᱾ ᱟᱞᱮ ᱛᱮᱦᱮᱧ ᱫᱚᱦᱚ ᱞᱟᱹᱜᱤᱫ ᱞᱮ ᱵᱟᱫᱽᱫᱷᱚᱜ ᱠᱟᱱᱟ ᱱᱚᱣᱟ ᱠᱷᱟᱹᱛᱤᱨ ᱛᱮ ᱥᱚᱨᱠᱟᱨ ᱟᱹᱰᱤ ᱜᱚᱴᱟᱝ ᱡᱤᱱᱤᱥ ᱨᱮ ᱟᱞᱮ ᱛᱮᱦᱮᱧ ᱫᱷᱚᱨᱚᱢ ᱴᱷᱮᱱ ᱠᱷᱚᱱ ᱮᱛᱚᱦᱚᱵ ᱠᱟᱛᱮ ᱦᱟᱥᱟ ᱵᱷᱟᱥᱟ ᱡᱮᱛᱮ ᱞᱮᱠᱟᱱᱟᱜ ᱡᱤᱱᱤᱥ ᱮ ᱨᱮᱡ ᱟᱠᱟᱫ ᱞᱮᱭᱟ᱾ ᱚᱱᱟ ᱠᱷᱟᱹᱛᱤᱨ ᱛᱮᱦᱮᱧ ᱢᱟᱹᱡᱷᱤ ᱯᱟᱨᱜᱟᱱᱟ ᱢᱚᱦᱚᱞ ᱟᱞᱮ ᱩᱱᱠᱩ ᱜᱚᱢᱠᱮ ᱠᱚ ᱟᱞᱮ ᱫᱩ ᱫᱮᱞᱟ ᱟᱠᱟᱫ ᱠᱚᱣᱟ, ᱩᱱᱠᱩ ᱠᱚ ᱤᱫᱤ ᱠᱟᱛᱮ ᱛᱮᱦᱮᱧ ᱟᱞᱮ ᱞᱮ ᱛᱚᱨᱟᱣᱮᱫᱼᱟ ᱚᱱᱟ ᱠᱚ᱾ ᱛᱮᱦᱮᱧ ᱟᱞᱮ ᱢᱟᱹᱡᱷᱤ ᱯᱟᱨᱜᱟᱱᱟ ᱢᱚᱦᱚᱞ ᱨᱮᱱ ᱡᱟᱦᱟᱸ ᱜᱮ ᱦᱮᱡ ᱞᱮᱱᱟ ᱠᱚ ᱵᱟᱹᱯᱩᱲᱟᱱ ᱠᱚ, ᱩᱱᱠᱩ ᱡᱟᱦᱟᱸ ᱛᱮᱦᱮᱧ ᱫᱤᱥ ᱦᱩᱫᱤᱥ ᱠᱚ ᱞᱟᱹᱭᱟᱫ ᱞᱮᱭᱟ, ᱱᱚᱣᱟ ᱨᱮᱫᱚ ᱞᱮ ᱜᱟᱞᱢᱟᱨᱟᱣ ᱮᱱᱟ᱾ ᱟᱞᱮᱭᱟᱜ ᱚᱞ ᱪᱤᱠᱤ ᱛᱮ ᱚᱞᱚᱜ ᱦᱩᱭᱩᱜᱼᱟ ᱟᱨ ᱚᱞ ᱪᱤᱠᱤ ᱤᱫᱤ ᱠᱟᱛᱮ ᱟᱞᱮ ᱥᱚᱨᱠᱟᱨ ᱴᱷᱮᱱ ᱡᱟᱦᱟᱸ ᱡᱟᱦᱟᱸ ᱩᱱᱠᱩ ᱯᱟᱣᱱᱟ ᱧᱟᱢ ᱨᱮᱭᱟᱜ ᱠᱟᱛᱷᱟ, ᱩᱱᱠᱩ ᱦᱚᱠ ᱠᱚ ᱧᱟᱢ ᱢᱟᱠᱚ᱾ ᱟᱨ ᱵᱤᱱᱤᱰᱤᱭᱟᱹ ᱠᱚᱦᱚᱸ ᱠᱚ ᱵᱤᱱᱤᱰ ᱠᱚ ᱮᱢ ᱫᱟᱲᱮᱭᱟᱜ ᱢᱟᱠᱚ᱾ ᱟᱨ ᱩᱱᱠᱩ ᱡᱟᱦᱟᱸ ᱡᱟᱦᱟᱸ ᱡᱟᱭᱜᱟ ᱨᱮ ᱴᱷᱟᱶ ᱨᱮ ᱞᱟᱜᱟᱜ ᱨᱮᱭᱟᱜ ᱠᱟᱛᱷᱟ, ᱚᱱᱠᱟ ᱡᱟᱭᱜᱟ ᱨᱮ ᱞᱟᱜᱟᱣ ᱠᱚᱢᱟᱭ ᱥᱚᱨᱠᱟᱨ᱾ ᱟᱨ ᱟᱞᱮ ᱴᱚᱞᱟ ᱨᱮ ᱡᱟᱦᱟᱸ ᱜᱮ ᱫᱷᱚᱨᱚᱢ ᱢᱮᱱᱟᱜᱼᱟ, ᱫᱷᱚᱨᱚᱢ ᱤᱫᱤ ᱠᱟᱛᱮ ᱦᱚᱸ ᱟᱞᱮ ᱱᱚᱣᱟ ᱠᱚ ᱜᱟᱞᱢᱟᱨᱟᱣ ᱟᱫ ᱞᱮᱭᱟ᱾ ᱛᱮᱦᱮᱧ ᱟᱞᱮ ᱱᱩᱠᱩ ᱵᱟᱯ ᱫᱷᱚᱱ ᱠᱚ ᱡᱟᱦᱟᱸ ᱠᱚ ᱦᱮᱡ ᱞᱮᱱᱟ, ᱱᱩᱠᱩ ᱢᱟᱹᱡᱷᱤ ᱢᱟᱰᱣᱟ ᱢᱚᱦᱚᱞ ᱠᱷᱚᱱᱟᱜ, ᱚᱱᱟ ᱠᱚᱦᱚᱸ ᱞᱮ ᱵᱟᱛᱟᱣᱟ᱾ ᱟᱯᱮ ᱫᱚ ᱜᱚᱢᱠᱮ ᱪᱮᱫ ᱫᱷᱚᱨᱚᱢ ᱱᱟᱜ ᱯᱮ ᱠᱷᱚᱡᱚᱜ ᱠᱟᱱᱟ? ᱟᱞᱮ ᱫᱚ ᱦᱩᱭᱩᱜ ᱠᱟᱱᱟᱞᱮ ᱥᱟᱨᱱᱟ ᱫᱷᱚᱨᱚᱢ᱾ ᱟᱞᱮ ᱱᱚᱣᱟ ᱥᱟᱨᱱᱟ ᱫᱷᱚᱨᱚᱢ ᱤᱫᱤ ᱠᱟᱛᱮ ᱢᱟᱲᱟᱝ ᱠᱷᱚᱱ ᱦᱚᱸᱞᱮ ᱟᱱᱫᱳᱞᱚᱱ ᱟᱹᱜᱩ ᱟᱠᱟᱫᱼᱟ, ᱱᱤᱛ ᱦᱚᱸᱞᱮ ᱟᱱᱫᱳᱞᱚᱱᱟ᱾ ᱥᱚᱨᱠᱟᱨ ᱛᱤᱱ ᱦᱟᱹᱵᱤᱡ ᱟᱞᱮ ᱱᱚᱣᱟ ᱥᱟᱨᱱᱟ ᱫᱷᱚᱨᱚᱢ ᱵᱟᱭ ᱢᱟᱱᱟᱣ ᱵᱟᱛᱟᱣᱟ ᱟᱨ ᱚᱫᱷᱤᱠᱟᱨ ᱵᱟᱭ ᱮᱢᱟ ᱞᱮᱭᱟ ᱥᱟᱯᱷᱤᱥᱤᱭᱮᱱᱴ, ᱩᱱ ᱦᱟᱹᱵᱤᱡ ᱦᱚᱸ ᱟᱞᱮ ᱱᱚᱣᱟ ᱟᱱᱫᱳᱞᱚᱱ ᱞᱮ ᱫᱚᱦᱚᱭᱟ᱾ ᱦᱤᱡᱩᱜ ᱠᱟᱱ ᱤᱞᱮᱠᱥᱚᱱ 2024 ᱨᱮ, ᱢᱮᱱᱠᱷᱟᱱ ᱡᱩᱫᱤ ᱥᱟᱨᱱᱟ ᱫᱷᱚᱨᱚᱢ ᱵᱟᱝᱯᱮ ᱧᱟᱢ ᱠᱷᱟᱱ ᱪᱮᱫ ᱯᱮ ᱪᱤᱠᱟᱹᱭᱟ? ᱫᱚᱨᱠᱟᱨ ᱛᱮᱦᱮᱧ ᱟᱹᱞᱤᱧ ᱢᱤᱰᱤᱭᱟ ᱢᱟᱫᱽᱫᱷᱚᱢ ᱛᱮ ᱱᱚᱣᱟ ᱞᱤᱧ ᱞᱟᱹᱭ ᱥᱚᱫᱚᱨᱮᱜᱼᱟ, ᱛᱮᱦᱮᱧ ᱟᱹᱞᱤᱧ ᱵᱮᱞᱟᱡᱷᱩᱨ ᱢᱟᱹᱡᱷᱤ ᱦᱚᱯᱚᱱ ᱯᱟᱦᱴᱟ ᱠᱷᱚᱱ ᱱᱚᱣᱟ ᱞᱤᱧ ᱞᱟᱹᱭ ᱥᱚᱫᱚᱨᱮᱜᱼᱟ, ᱥᱟᱱᱟᱢ ᱥᱟᱱᱛᱟᱲ ᱠᱚ ᱵᱟᱠᱷᱨᱟ ᱛᱮ 2024 ᱱᱤᱨᱵᱟᱪᱚᱱ ᱡᱟᱦᱟᱸ ᱛᱟᱦᱮᱱᱟ, ᱱᱚᱣᱟ ᱨᱮ ᱡᱩᱫᱤ ᱟᱞᱮᱭᱟᱜ ᱥᱟᱱᱛᱟᱲᱟᱜ ᱥᱟᱨᱱᱟ ᱫᱷᱚᱨᱚᱢ ᱪᱮᱛᱟᱱ ᱡᱩᱫᱤ ᱵᱟᱭ ᱵᱟᱛᱟᱣᱟ ᱥᱚᱨᱠᱟᱨ, ᱛᱟᱦᱚᱞᱮ ᱤᱞᱮᱠᱥᱚᱱ ᱦᱚᱸᱞᱮ ᱵᱚᱱᱫ ᱛᱟᱭᱟ ᱢᱮᱱᱛᱮ ᱟᱞᱮ ᱞᱮ ᱱᱤᱥᱯᱚᱛᱤ ᱜᱚᱴᱟ ᱟᱠᱟᱫᱼᱟ᱾ ᱡᱟᱦᱟᱸ ᱨᱮ ᱦᱳᱲᱳ ᱥᱚᱵᱽᱡᱤ ᱪᱟᱥ ᱠᱟᱛᱮ ᱟᱭᱢᱟ ᱠᱚ ᱞᱟᱵᱷ ᱫᱟ, ᱟᱭᱢᱟ ᱪᱟᱹᱥᱤ ᱠᱚ ᱚᱸᱰᱮ, ᱚᱱᱠᱟᱜᱮ ᱢᱟᱞᱫᱟ ᱨᱮᱱ ᱪᱟᱹᱥᱤ ᱠᱚ ᱵᱟᱦᱟ ᱠᱚ ᱪᱟᱥ ᱫᱟ, ᱟᱨ ᱱᱚᱣᱟ ᱵᱟᱦᱟ ᱪᱟᱥ ᱨᱮᱜᱮ ᱟᱭᱢᱟ ᱞᱟᱵᱷ ᱠᱚ ᱧᱟᱢ ᱫᱟ᱾ ᱵᱟᱲᱟᱭᱚᱜ ᱠᱟᱱᱟ, ᱢᱟᱞᱫᱟ ᱡᱮᱞᱟ ᱨᱮᱫᱚ ᱩᱞ ᱡᱟᱹᱥᱛᱤ ᱪᱟᱥ ᱦᱩᱭᱩᱜ ᱠᱟᱱᱟ, ᱟᱨ ᱚᱸᱰᱮ ᱫᱚ ᱢᱤᱫ ᱞᱮᱠᱟᱱ ᱩᱞ ᱫᱚ ᱵᱟᱝ, ᱟᱹᱰᱤ ᱞᱮᱠᱟᱱ ᱩᱞ ᱜᱮ ᱪᱟᱥ ᱦᱩᱭᱩᱜ ᱠᱟᱱᱟ᱾ ᱚᱱᱟ ᱥᱟᱶ ᱥᱟᱶ ᱛᱮᱠᱚ ᱧᱮᱞᱮᱫ ᱠᱟᱱᱟ, ᱢᱟᱞᱫᱟ ᱡᱮᱞᱟ ᱨᱮᱭᱟᱜ ᱦᱟᱥᱟ ᱫᱚ ᱟᱹᱰᱤ ᱛᱮᱫ ᱜᱮ ᱱᱟᱯᱟᱭᱟ᱾ ᱚᱱᱟᱛᱮ ᱱᱤᱛ ᱵᱟᱦᱟ ᱪᱟᱥ ᱪᱮᱫ ᱞᱮᱠᱟᱛᱮ ᱡᱟᱹᱥᱛᱤ ᱦᱩᱭᱩᱜᱼᱟ, ᱚᱱᱟ ᱨᱮᱭᱟᱜ ᱠᱩᱨᱩᱢᱩᱴᱩ ᱨᱮᱠᱚ ᱪᱷᱩᱴᱟᱹᱣ ᱟᱠᱟᱱᱟ ᱩᱫᱽᱫᱟᱱ ᱯᱟᱞᱚᱱ ᱫᱚᱯᱛᱚᱨ ᱨᱮᱱ ᱟᱹᱜᱩᱣᱟᱹᱱ ᱠᱚ᱾ ᱚᱱᱟ ᱩᱫᱽᱫᱟᱱ ᱯᱟᱞᱚᱱ ᱫᱚᱯᱛᱚᱨ ᱫᱚ ᱥᱚᱨᱠᱟᱨᱟᱜ ᱠᱟᱱᱟ, ᱟᱨ ᱥᱚᱨᱠᱟᱨᱟᱜ ᱠᱩᱨᱩᱢᱩᱴᱩ ᱛᱮᱜᱮ ᱥᱟᱱᱟᱢ ᱴᱟᱺᱰᱤ ᱨᱮ ᱩᱛᱱᱟᱹᱣ ᱦᱩᱭ ᱤᱫᱤᱜ ᱠᱟᱱᱟ᱾ ᱚᱱᱟᱛᱮ ᱢᱟᱞᱫᱟ ᱡᱮᱞᱟ ᱨᱮᱱ ᱡᱟᱦᱟᱸᱭ ᱵᱟᱦᱟ ᱪᱟᱹᱥᱤ ᱦᱚᱲ ᱠᱚ ᱢᱮᱱᱟᱜ ᱠᱚᱣᱟ, ᱩᱱᱠᱩᱣᱟᱜ ᱪᱮᱫ ᱞᱮᱠᱟᱛᱮ ᱟᱨᱦᱚᱸ ᱩᱛᱱᱟᱹᱣ ᱦᱩᱭᱩᱜᱼᱟ, ᱪᱮᱫ ᱞᱮᱠᱟᱛᱮ ᱵᱟᱨ ᱯᱚᱭᱥᱟ ᱡᱟᱹᱥᱛᱤ ᱠᱚ ᱤᱱᱠᱟᱢ ᱫᱟᱲᱮᱭᱟᱜᱼᱟ, ᱩᱱᱠᱩᱣᱟᱜ ᱠᱟᱛᱷᱟ ᱩᱭᱦᱟᱹᱨ ᱠᱟᱛᱮ ᱜᱮ ᱵᱟᱝᱢᱟ ᱢᱟᱞᱫᱟ ᱡᱮᱞᱟ ᱨᱮ ᱵᱟᱦᱟ ᱪᱟᱥ ᱨᱮᱭᱟᱜ ᱠᱚ ᱠᱩᱨᱩᱢᱩᱴᱩᱭᱮᱫ ᱠᱟᱱᱟ᱾ ᱚᱱᱟ ᱩᱫᱽᱫᱟᱱ ᱫᱚᱯᱛᱚᱨ ᱯᱟᱦᱴᱟ ᱠᱷᱚᱱ ᱱᱚᱣᱟ ᱠᱟᱛᱷᱟ ᱦᱚᱸᱠᱚ ᱞᱟᱹᱭ ᱟᱠᱟᱫᱟ, ᱡᱟᱦᱟᱸᱭ ᱠᱚ ᱦᱚᱲ ᱵᱟᱦᱟ ᱠᱚ ᱪᱟᱥᱮᱫ ᱠᱟᱱ, ᱩᱱᱠᱩ ᱢᱟ ᱦᱮᱸ ᱜᱮ, ᱚᱱᱟ ᱥᱟᱶᱛᱮ ᱡᱟᱦᱟᱸᱭ ᱵᱟᱦᱟ ᱪᱟᱥ ᱵᱟᱝ ᱠᱚ ᱪᱮᱫ ᱟᱠᱟᱫᱟ, ᱩᱱᱠᱩ ᱦᱚᱲ ᱥᱚᱨᱠᱟᱨ ᱯᱟᱦᱴᱟ ᱠᱷᱚᱱ ᱵᱟᱦᱟ ᱪᱟᱥ ᱨᱮᱭᱟᱜ ᱴᱨᱮᱱᱤᱝ ᱠᱚ ᱮᱢᱟ ᱠᱚᱣᱟ᱾ ᱟᱨ ᱚᱠᱟᱴᱟᱜ ᱵᱟᱦᱟ ᱪᱮᱫ ᱞᱮᱠᱟᱛᱮ ᱪᱟᱥ ᱦᱩᱭᱩᱜᱼᱟ, ᱚᱱᱟ ᱥᱟᱱᱟᱢ ᱟᱹᱰᱤ ᱱᱟᱯᱟᱭ ᱛᱮᱠᱚ ᱪᱮᱫ ᱦᱚᱪᱚ ᱠᱚᱣᱟ᱾ ᱧᱮᱞᱚᱜ ᱠᱟᱱᱟ, ᱢᱟᱞᱫᱟ ᱵᱟᱡᱟᱨ ᱨᱮ ᱟᱹᱰᱤ ᱞᱮᱠᱟᱱᱟᱜ ᱵᱟᱦᱟ ᱠᱤᱨᱤᱧ ᱟᱹᱠᱷᱨᱤᱧ ᱪᱟᱞᱟᱜ ᱠᱟᱱᱟ, ᱢᱮᱱᱠᱷᱟᱱ ᱡᱟᱹᱥᱛᱤ ᱠᱟᱭᱛᱮ ᱵᱟᱦᱟ ᱜᱮ ᱵᱟᱝᱢᱟ ᱵᱟᱦᱨᱮ ᱠᱷᱚᱱ ᱚᱸᱰᱮ ᱫᱚᱠᱚ ᱤᱫᱤᱭᱮᱫ ᱠᱟᱱᱟ᱾ মেন হলো বাইরে থেকে আসলে রেটটা বেশি পড়ে যাচ্ছে। রেট বেশি পড়ার কারণে আমাদের বেচাও সমস্যা হয়ে যাচ্ছে, সেল নাই। ধরেন, যেটা 200 টাকায় আসে, ওটা ভাড়া দিয়ে 220 টাকা, 30 টাকা পড়ে যায়, দেখা যাচ্ছে 250 টাকা বেচতে পারি না, অনেক সময় 150, 100 বেচতে পারি। কোথায় কোথায় থেকে আসে বাইরে? এটা আপনার কলকাতা থেকে আসে, বেথুয়াডহরি থেকে আসে, এদিকে রায়গঞ্জ থেকে আসে। জেলায় যদি চাষ হয় তাহলে কতটা সুবিধা? জেলায় চাষ হলে পরে দেখা যাচ্ছে আমদানিটা কম হবে, বাইরের আমদানিটা যেটা বাইরে থেকে আসে ওইটা হয়তো বন্ধ হবে। ওই বাইরে থেকে না আসলে পরে লোকালে যদি জিনিসটা তৈরি হয় তাহলে হয়তো কমে পাওয়া যাবে বা কমে বিক্রি করা যাবে, তা আমরা তো সেটা পারছি না। সরকার উদ্যোগ নিয়েছে মালদাতে চাষিদেরকে ট্রেনিং দিয়ে ফুল চাষ করাবে, কতটা সুবিধা হবে আপনাদের? সুবিধা বলতে বাইরে থেকে যদি না আসে যে মালদা জেলাতে তাহলে সুবিধা হবে, আর যদি বাইরে থেকে আসে তাহলে সুবিধাটা আমাদের হবে। এই যে ট্রেনিং দেওয়াবে সরকার, কি মনে করছেন, এটা ভালো? ট্রেনিং দেওয়া ভালো, যে কোনো ফসলের বিষয়ে বা চাষের বিষয়ে ট্রেনিং দিলে পরে তার সম্বন্ধে অভিজ্ঞতা হবে, ওর অভিজ্ঞতা হলে পরে চাষ সম্বন্ধে তার অভিজ্ঞতা হবে, যে জিনিসটা কীভাবে তৈরি করলে আমার অল্প খরচে জিনিসটা তৈরি হবে। ᱟᱹᱰᱤᱜᱟᱱ ᱦᱚᱲ ᱜᱮ ᱚᱱᱟ ᱢᱟᱨᱠᱮᱴ ᱠᱷᱚᱱᱟᱜ ᱠᱮᱡᱤ ᱦᱤᱥᱟᱹᱵ ᱛᱮ ᱵᱟᱦᱟ ᱠᱚ ᱠᱤᱨᱤᱧ ᱤᱫᱤᱭᱮᱫ ᱠᱟᱱᱟ ᱟᱨ ᱟᱰᱮ ᱴᱚᱞᱟ ᱨᱮ ᱪᱟᱞᱟᱣ ᱠᱟᱛᱮ ᱥᱮ ᱟᱛᱳ ᱴᱚᱞᱟ ᱨᱮ ᱚᱱᱟ ᱵᱟᱦᱟ ᱠᱤᱨᱤᱧ ᱤᱫᱤ ᱠᱟᱛᱮ ᱢᱟᱞᱟ ᱠᱚ ᱛᱮᱭᱟᱨᱮᱫ ᱠᱟᱱᱟ ᱟᱨ ᱚᱱᱟ ᱦᱚᱸ ᱡᱟᱹᱥᱛᱤ ᱫᱟᱢ ᱛᱮᱠᱚ ᱟᱹᱠᱷᱨᱤᱧᱮᱫ ᱠᱟᱱᱟ᱾ ᱚᱱᱟ ᱠᱷᱚᱱ ᱩᱱᱠᱩ ᱵᱟᱨ ᱯᱚᱭᱥᱟ ᱤᱱᱠᱟᱢ ᱦᱩᱭᱩᱜ ᱠᱟᱱ ᱛᱟᱠᱚᱣᱟ᱾ ᱥᱚᱨᱠᱟᱨ ᱨᱮᱱ ᱟᱹᱢᱟᱹᱞᱤᱭᱟᱹ ᱦᱟᱜ ᱞᱟᱹᱭ, ᱡᱟᱦᱟᱸ ᱫᱚ ᱩᱞ ᱪᱟᱥ ᱥᱟᱶ ᱥᱟᱶᱛᱮ ᱢᱟᱞᱫᱟ ᱦᱚᱱᱚᱛ ᱨᱮ ᱡᱟᱛᱮ ᱵᱟᱦᱟ ᱪᱟᱥ ᱠᱟᱛᱮ ᱦᱚᱲ ᱵᱟᱨ ᱯᱚᱭᱥᱟ ᱠᱚ ᱨᱳᱡᱽᱜᱟᱨ ᱫᱟᱲᱮᱭᱟᱜ ᱢᱟ, ᱚᱱᱟ ᱤᱫᱤ ᱠᱟᱛᱮ ᱜᱮ ᱱᱤᱛ ᱟᱹᱰᱤ ᱠᱩᱨᱩᱢᱩᱴᱩ ᱨᱮᱠᱚ ᱪᱷᱩᱴᱟᱹᱣ ᱟᱠᱟᱱᱟ᱾ ᱡᱟᱦᱟᱸᱭ ᱦᱚᱲ ᱠᱚ ᱵᱟᱦᱟ ᱪᱟᱥ ᱥᱟᱶ ᱡᱚᱯᱲᱟᱣ ᱢᱮᱱᱟᱜ ᱟᱠᱟᱫ ᱠᱚᱣᱟ, ᱩᱱᱠᱩ ᱦᱚᱲ ᱟᱨᱦᱚᱸ ᱱᱟᱯᱟᱭ ᱛᱮ ᱵᱟᱦᱟ ᱪᱟᱥ ᱨᱮᱭᱟᱜ ᱴᱨᱮᱱᱤᱝ ᱠᱚ ᱮᱢᱟ ᱠᱚᱣᱟ᱾ ᱚᱱᱟ ᱥᱟᱶᱛᱮ ᱡᱟᱦᱟᱸᱭ ᱦᱚᱲ ᱱᱤᱛ ᱨᱮᱦᱚᱸ ᱵᱟᱦᱟ ᱪᱟᱥ ᱨᱮᱭᱟᱜ ᱯᱚᱫᱽᱫᱷᱚᱛᱤ ᱵᱟᱝ ᱠᱚ ᱵᱟᱲᱟᱭᱟ, ᱩᱱᱠᱩ ᱦᱚᱸᱠᱚ ᱪᱮᱫ ᱦᱚᱪᱚ ᱠᱚᱣᱟ ᱟᱨ ᱡᱟᱹᱥᱛᱤ ᱠᱷᱚᱱ ᱡᱟᱹᱥᱛᱤ ᱵᱟᱦᱟ ᱢᱟᱞᱫᱟ ᱦᱚᱱᱚᱛ ᱨᱮᱜᱮ ᱪᱟᱥ ᱦᱩᱭᱩᱜᱼᱟ ᱟᱨ ᱚᱸᱰᱮ ᱠᱷᱚᱱ ᱪᱟᱥ ᱠᱟᱛᱮ ᱜᱮ ᱵᱟᱨ ᱯᱚᱭᱥᱟ ᱠᱚ ᱨᱳᱡᱽᱜᱟᱨ ᱡᱚᱝᱟ ᱵᱟᱦᱟ ᱪᱟᱥ ᱦᱚᱲ ᱠᱚ᱾ ᱢᱟᱞᱫᱟ ᱠᱷᱚᱱ ᱢᱚᱞᱤᱱ ᱫᱟᱥᱟᱜ ᱨᱤᱯᱳᱨᱴ, ᱴᱨᱟᱭᱤᱵᱽ ᱴᱤᱵᱷᱤ᱾ ᱧᱮᱞ ᱠᱮᱫᱟ ᱵᱚᱱ ᱱᱤᱛᱟᱜ ᱠᱷᱚᱵᱚᱨ ᱠᱚ, ᱟᱨᱚ ᱡᱟᱹᱥᱛᱤ ᱠᱷᱚᱵᱚᱨ ᱠᱚ ᱵᱟᱲᱟᱭ ᱞᱟᱹᱜᱤᱫ ᱧᱮᱞ ᱞᱮᱠᱟ ᱜᱮ ᱛᱟᱦᱮᱱ ᱯᱮ ᱴᱨᱟᱭᱤᱵᱽ ᱴᱤᱵᱷᱤ᱾ ᱢᱟ ᱮᱱᱠᱷᱟᱱ ᱡᱚᱦᱟᱨ᱾